ᱡᱚᱦᱟᱨ ᱜᱮ ᱫᱤᱥᱚᱢ ᱯᱮᱲᱟ ᱠᱚ, ᱛᱮᱦᱮᱧ ᱫᱚᱵᱚᱱ ᱜᱟᱞᱢᱟᱨᱟᱜᱼᱟ ᱥᱟᱨᱱᱟ ᱫᱷᱚᱨᱚᱢ ᱵᱟᱵᱚᱫ ᱛᱮ᱾ ᱥᱟᱨᱱᱟ ᱫᱷᱚᱨᱚᱢ ᱫᱚ ᱪᱮᱫ ᱠᱟᱱᱟ ᱟᱨ ᱚᱱᱟ ᱫᱚ ᱪᱮᱫ ᱞᱮᱠᱟᱛᱮ ᱥᱟᱨᱱᱟ ᱫᱷᱚᱨᱚᱢ ᱧᱩᱛᱩᱢ ᱮᱱᱟ ᱪᱮ ᱧᱩᱢ ᱮᱱᱟ, ᱚᱱᱟ ᱜᱮ ᱵᱚᱱ ᱜᱟᱞᱚᱪ ᱥᱚᱫᱚᱨᱟ᱾ ᱜᱩᱨᱩ ᱵᱟᱵᱟ ᱢᱟᱹᱱ ᱫᱤᱵᱟᱠᱚᱨ ᱴᱩᱰᱩ ᱦᱤᱥᱟᱹᱵ ᱛᱮ ᱫᱚ ᱥᱟᱨᱱᱟ ᱫᱷᱚᱨᱚᱢ ᱫᱚ ᱥᱟᱨ ᱟᱨ ᱱᱟ ᱢᱮᱥᱟ ᱠᱟᱛᱮ ᱜᱮ ᱥᱟᱨᱱᱟ ᱫᱚ ᱦᱩᱭ ᱟᱠᱟᱱᱟ᱾ ᱥᱟᱨ ᱢᱟᱱᱮ ᱫᱚ ᱟᱛᱢᱟ ᱪᱮ ᱯᱤᱱᱰᱚ ᱪᱮ ᱥᱳᱞ ᱪᱮ ᱥᱯᱤᱨᱤᱴ ᱤᱝᱞᱤᱥ ᱛᱮᱫᱚ᱾ ᱱᱚᱣᱟ ᱥᱟᱨ ᱫᱚ ᱡᱚᱛᱚ ᱡᱤᱣᱤᱭᱟᱱ ᱠᱚ ᱨᱮᱜᱮ ᱦᱤᱡᱩᱜ ᱠᱟᱱᱟ ᱡᱟᱱᱟᱢ ᱚᱠᱛᱚ᱾ ᱟᱨ ᱱᱟ ᱫᱚ ᱡᱟᱦᱟᱸ ᱡᱚᱲᱟᱣ ᱟᱠᱟᱱᱟ, ᱚᱱᱟ ᱛᱩᱞᱩᱡ ᱢᱤᱫᱴᱟᱝ ᱵᱤᱡᱽᱞᱤ ᱞᱮᱠᱟᱱ ᱫᱟᱲᱮ, ᱡᱟᱦᱟᱸᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱫᱟᱬᱟ ᱫᱟᱲᱮᱭᱟᱜᱼᱟᱭ᱾ ᱡᱮᱢᱚᱱ ᱥᱚᱨᱚᱜᱽ ᱠᱷᱚᱱ ᱯᱟᱛᱟᱞ, ᱯᱟᱛᱟᱞ ᱠᱷᱚᱱ ᱢᱚᱧᱪᱚᱯᱩᱨᱤ, ᱜᱚᱴᱟ ᱯᱟᱲᱟ ᱜᱮ᱾ ᱡᱟᱦᱟᱸ ᱛᱤᱱᱟᱹᱜ ᱱᱚᱣᱟ ᱚᱝ ᱣᱟᱝ ᱨᱮ ᱡᱟᱭᱜᱟ ᱢᱮᱱᱟᱜᱼᱟ, ᱜᱚᱴᱟ ᱡᱟᱭᱜᱟ ᱜᱮ ᱚᱱᱟ ᱫᱚ ᱫᱟᱬᱟ ᱫᱟᱲᱮᱭᱟᱜᱼᱟ, ᱚᱱᱟ ᱵᱤᱡᱽᱞᱤ ᱞᱮᱠᱟᱱ ᱪᱮ ᱱᱟ ᱧᱩᱛᱩᱢᱟᱱ ᱫᱟᱲᱮ ᱛᱮ᱾ ᱚᱸᱰᱮ ᱠᱷᱚᱱ ᱜᱮ ᱥᱟᱨᱱᱟ ᱫᱚ, ᱱᱚᱣᱟ ᱫᱚ ᱜᱩᱨᱩ ᱵᱟᱵᱟ ᱢᱟᱹᱱ ᱫᱤᱵᱟᱠᱚᱨ ᱴᱩᱰᱩ ᱞᱟᱹᱭ ᱥᱚᱫᱚᱨ ᱟᱠᱟᱫᱼᱟ ᱟᱹᱠᱤᱱᱟᱜ ᱠᱩᱠᱞᱤ ᱨᱚᱯᱚᱲ ᱨᱮ᱾ ᱩᱱᱠᱤᱱ ᱫᱚᱠᱤᱱ ᱦᱩᱭᱩᱜ ᱠᱟᱱᱟ, ᱟᱹᱛᱩ ᱫᱚ ᱥᱚᱦᱟᱜᱽᱯᱩᱨ ᱟᱨ ᱚᱱᱟ ᱫᱚ ᱵᱮᱛᱱᱚᱴᱤ ᱛᱷᱟᱱᱟ ᱥᱩᱨ ᱨᱮ ᱯᱟᱲᱟᱜ ᱠᱟᱱᱟ, ᱵᱚᱰᱥᱟᱹᱭ ᱛᱷᱟᱱᱟ ᱥᱩᱨ ᱨᱮ᱾ ᱚᱱᱟ ᱥᱚᱦᱟᱜᱽᱯᱩᱨ ᱨᱮᱜᱮ ᱱᱩᱠᱤᱱᱟᱜ ᱡᱟᱱᱟᱢ ᱫᱚ, ᱟᱨ ᱡᱟᱦᱮᱨ ᱟᱭᱳ ᱠᱤᱱ ᱥᱤᱫᱽ ᱞᱮᱫᱮᱭᱟ, ᱪᱤᱠᱤᱱ ᱥᱚᱱᱮᱨ ᱥᱤᱫᱽ ᱞᱮᱫᱮᱭᱟ᱾ ᱚᱸᱰᱮ ᱠᱷᱚᱱ ᱜᱮ ᱩᱱᱠᱤᱱ ᱫᱚ ᱥᱟᱨᱱᱟ ᱫᱷᱚᱨᱚᱢ ᱤᱫᱤ ᱠᱟᱛᱮ ᱟᱹᱞᱤᱧ ᱞᱤᱧ ᱠᱩᱞᱤ ᱞᱮᱫ ᱠᱤᱱ ᱡᱚᱦᱚᱜ ᱠᱤᱱ ᱞᱟᱹᱭ ᱥᱚᱫᱚᱨ ᱞᱟᱜᱼᱟ᱾ ᱛᱚ ᱚᱱᱮ ᱵᱚᱱ ᱢᱮᱱ ᱠᱮᱫ ᱥᱟᱨ ᱟᱨ ᱱᱟ, ᱢᱟᱱᱮ ᱥᱟᱨ ᱡᱩᱠᱛᱚ ᱱᱟ ᱥᱚᱱᱫᱷᱤ ᱵᱤᱪᱷᱮᱫ ᱞᱮᱠᱷᱟᱱ ᱫᱚ ᱥᱟᱨ ᱥᱮᱞᱮᱫ ᱱᱟ, ᱚᱸᱰᱮ ᱠᱷᱚᱱ ᱜᱮ ᱱᱚᱣᱟ ᱫᱚ ᱥᱟᱨᱱᱟ ᱫᱚ ᱦᱩᱭ ᱟᱠᱟᱱᱟ᱾ ᱟᱨ ᱚᱱᱟ ᱵᱟᱵᱚᱫ ᱛᱮᱢᱟᱧ ᱞᱟᱹᱭᱟᱫ ᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ ᱞᱤᱧ ᱠᱮᱪᱮᱫ ᱠᱮᱜᱼᱟ᱾ ᱟᱨᱦᱚᱸ ᱜᱩᱨᱩ ᱠᱚᱣᱟᱜ ᱡᱟᱦᱟᱸ ᱫᱷᱚᱨᱚᱢ ᱵᱟᱵᱚᱫ ᱛᱮ, ᱱᱚᱣᱟ ᱡᱤᱣᱤ ᱡᱤᱭᱚᱱ ᱫᱩᱜ ᱵᱟᱵᱚᱫ ᱛᱮ ᱡᱟᱦᱟᱸ ᱠᱚ ᱫᱟᱲᱮ ᱠᱚ ᱞᱟᱹᱭ ᱦᱚᱴᱚ ᱟᱠᱟᱫᱼᱟ, ᱵᱚᱸᱜᱟ ᱫᱟᱲᱮ ᱠᱚ, ᱫᱷᱚᱨᱚᱢ ᱫᱟᱲᱮ ᱠᱚ, ᱪᱮᱫ ᱡᱟᱦᱟᱸ ᱜᱮ ᱫᱟᱲᱮ ᱢᱮᱱᱟᱜᱼᱟ, ᱦᱩᱰᱤᱧᱮᱱ ᱢᱟᱨᱟᱝᱮᱱ ᱡᱚᱛᱚ ᱞᱮᱠᱟᱱᱟᱜ ᱜᱮ ᱵᱚᱱ ᱟᱯᱱᱟᱨ ᱟᱠᱟᱫᱼᱟ ᱟᱵᱚ ᱢᱟ᱾ ᱛᱚ ᱦᱩᱰᱤᱧᱟᱜ ᱫᱟᱲᱮ ᱠᱚᱢᱟ ᱡᱚᱛᱚ ᱜᱮᱵᱚᱱ ᱵᱟᱲᱟᱭᱟ ᱟᱨ ᱡᱚᱛᱚ ᱜᱮ ᱚᱱᱟ ᱞᱟᱹᱜᱤᱫ, ᱚᱱᱟ ᱨᱮᱫᱚ ᱩᱯᱨᱩᱢ ᱢᱮᱱᱟᱜ ᱵᱚᱱᱟ ᱪᱮ ᱵᱚᱱ ᱩᱨᱩᱢ ᱟᱠᱟᱫᱼᱟ᱾ ᱛᱚ ᱚᱱᱟ ᱵᱟᱵᱚᱫ ᱛᱮᱫᱚ ᱟᱹᱞᱤᱧ ᱫᱚ ᱱᱟᱦᱟᱜ ᱵᱟᱹᱞᱤᱧ ᱞᱟᱹᱭᱟ᱾ ᱛᱚ ᱡᱟᱦᱟᱸ ᱢᱟᱦᱟ ᱫᱟᱲᱮ ᱠᱚ ᱢᱮᱛᱟᱜ ᱠᱟᱱᱟ, ᱫᱷᱚᱨᱚᱢ ᱫᱟᱲᱮ, ᱚᱱᱠᱟᱱ ᱫᱟᱲᱮ ᱜᱮ ᱱᱟᱦᱟᱜ ᱵᱚᱱ ᱞᱟᱹᱭᱟ ᱟᱵᱚ ᱫᱚ᱾ ᱟᱨ ᱚᱱᱟ ᱜᱮ ᱛᱟᱵᱚᱱ ᱱᱚᱣᱟ ᱯᱚᱨᱮ ᱯᱚᱨᱮ ᱟᱸᱡᱚᱢ ᱯᱮ᱾ ᱢᱟ ᱛᱚᱵᱮ ᱤᱱᱟᱹᱜ ᱨᱮᱜᱮ ᱞᱤᱧ ᱢᱩᱪᱟᱹᱫ ᱠᱮᱜᱼᱟ᱾ ᱡᱚᱦᱟᱨ ᱫᱤᱥᱚᱢ ᱯᱮᱲᱟ ᱠᱚ᱾